ᱮᱭ ᱱᱟ, ᱟᱞᱟᱝ ᱫᱚ ᱜᱚᱴᱟ ᱞᱟᱝ ᱯᱟᱸᱡᱟᱭᱮ ᱠᱟᱱᱟ ᱯᱩᱡᱟ᱾ ᱱᱩᱜᱼᱩᱭ ᱱᱚᱰᱮ ᱜᱮ ᱯᱩᱡᱟ ᱢᱮᱱᱟᱭᱟ᱾ ᱟᱢ ᱫᱚ ᱱᱚᱰᱮ ᱢᱮᱱᱟᱜ ᱢᱮᱭᱟ, ᱟᱹᱞᱤᱧ ᱫᱚ ᱦᱟᱱᱟ ᱜᱚᱴᱟ ᱚᱱᱟ ᱠᱚᱨᱮ ᱞᱤᱧ ᱯᱟᱸᱡᱟ ᱵᱟᱲᱟᱭᱮᱫ ᱢᱮᱭᱟ᱾ ᱪᱮᱫ ᱠᱷᱚᱵᱚᱨ? ᱪᱮᱫᱟᱜ ᱤᱧ ᱫᱚᱵᱮᱱ ᱯᱟᱸᱡᱟᱧ ᱠᱟᱱᱟ? ᱢᱤᱫᱴᱤᱡ ᱠᱩᱠᱞᱤ ᱨᱮᱱᱟᱜ ᱛᱮᱞᱟ ᱵᱟᱹᱞᱤᱧ ᱯᱟᱱᱛᱮ ᱧᱟᱢ ᱫᱟᱲᱮᱭᱟᱜ ᱠᱟᱱᱟ᱾ ᱪᱮᱫ ᱠᱩᱠᱞᱤ ᱠᱟᱱᱛᱮ? ᱟᱪᱪᱷᱟ, ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱚᱭ ᱛᱟᱦᱮᱸ ᱠᱟᱱᱟ? ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱛᱟᱦᱮᱸ ᱠᱟᱱᱟ, ᱚᱱᱟ ᱵᱟᱵᱮᱱ ᱵᱟᱲᱟᱭᱟ? ᱟᱪᱪᱷᱟ, ᱨᱚᱵᱤᱱᱫᱨᱚᱱᱟᱛᱷ ᱴᱷᱟᱠᱩᱨ ᱚᱠᱚᱭ ᱛᱟᱦᱮᱸ ᱠᱟᱱᱟ, ᱚᱱᱟ ᱵᱮᱱ ᱵᱟᱲᱟᱭᱟ? ᱨᱚᱵᱤᱱᱫᱨᱚᱱᱟᱛᱷ ᱴᱷᱟᱠᱩᱨ ᱫᱚ ᱟᱨ ᱚᱠᱚᱭ? ᱩᱱᱤ ᱫᱚ ᱢᱤᱫᱴᱤᱡ ᱵᱤᱥᱥᱚ ᱠᱚᱵᱤ ᱠᱟᱱᱟᱭ᱾ ᱟᱪᱪᱷᱟ, ᱵᱤᱫᱽᱫᱟᱥᱟᱜᱚᱨ ᱵᱮᱱ ᱩᱨᱩᱢᱮᱭᱟ? ᱦᱮᱸ, ᱩᱨᱩᱢᱮᱭᱟᱞᱤᱧ᱾ ᱟᱪᱪᱷᱟ, ᱞᱟᱹᱭ ᱵᱮᱱ ᱛᱚ, ᱚᱠᱚᱭ ᱛᱟᱦᱮᱸ ᱠᱟᱱᱟᱭ? ᱵᱤᱫᱽᱫᱟᱥᱟᱜᱚᱨ ᱫᱚ ᱢᱤᱫᱴᱤᱡ ᱯᱚᱱᱰᱤᱛ ᱮ ᱛᱟᱦᱮᱸ ᱠᱟᱱᱟ, ᱡᱟᱦᱟᱸᱭ ᱫᱚ ᱵᱟᱝᱞᱟ ᱞᱤᱯᱤᱭᱮ ᱵᱮᱱᱟᱣ ᱞᱮᱫᱟ᱾ ᱧᱮᱞ ᱵᱮᱱ ᱥᱮ, ᱨᱚᱵᱤᱱᱫᱨᱚᱱᱟᱛᱷ ᱴᱷᱟᱠᱩᱨ ᱵᱮᱱ ᱩᱨᱩᱢᱮᱭᱟ, ᱵᱤᱫᱽᱫᱟᱥᱟᱜᱚᱨ ᱦᱚᱸ ᱵᱮᱱ ᱩᱨᱩᱢᱮᱭᱟ, ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱵᱮᱱ ᱩᱨᱩᱢᱮᱭᱟ᱾ ᱱᱤᱡᱮᱨᱟᱜ ᱡᱟᱹᱛᱤ ᱨᱮᱱᱟᱜ ᱱᱟᱜᱟᱢ ᱫᱚ ᱱᱤᱦᱟᱹᱛᱤ ᱵᱟᱲᱟᱭ ᱞᱟᱹᱠᱛᱤ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱞᱤᱯᱤᱭᱮ ᱵᱮᱱᱟᱣ ᱞᱮᱫᱟ, ᱡᱟᱦᱟᱸ ᱛᱮᱫᱚ ᱥᱟᱱᱛᱟᱲᱤ ᱯᱟᱹᱨᱥᱤ ᱵᱚᱱ ᱚᱞᱟ, ᱚᱱᱟ ᱫᱚ ᱦᱩᱭᱩᱜ ᱠᱟᱱᱟ ᱚᱞᱪᱤᱠᱤ᱾ ᱵᱩᱡᱷᱟᱹᱣ ᱠᱮᱫᱟ ᱵᱮᱱ?